ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱷᱟᱲᱠᱷᱚᱸᱰ ᱯᱚᱱᱚᱛ ᱡᱮᱞᱟ ᱠᱚᱢᱤᱴᱤ ᱛᱮᱭᱟᱨ ᱮᱱᱟ᱾ ᱥᱟᱨᱟ ᱧᱤᱫᱟᱹ ᱚᱨᱠᱮᱥᱴᱨᱟ ᱵᱚᱱᱫᱚᱭ ᱞᱟᱦᱟ ᱦᱮᱡ ᱮᱱᱟ ᱠᱚ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ ᱨᱮᱱ ᱨᱟᱹᱥᱤᱭᱟᱹ ᱠᱚ᱾ ᱛᱩᱢᱫᱟᱜ ᱴᱟᱢᱟᱠ ᱟᱛᱮ ᱴᱷᱤᱞᱤ ᱫᱤᱯᱤᱞ ᱠᱟᱛᱮ ᱮᱱᱮᱡ ᱫᱩᱨᱜᱟᱹ ᱵᱚᱸᱜᱟ ᱯᱚᱨᱚᱵᱽ ᱩᱰᱷᱟᱹᱣ ᱠᱮᱫᱟᱭ ᱵᱤᱫᱷᱟᱭᱚᱠ ᱯᱚᱨᱮᱥ ᱢᱩᱨᱢᱩ ᱯᱚᱥᱪᱤᱢ ᱢᱮᱫᱽᱱᱤᱯᱩᱨ ᱡᱮᱞᱟ ᱠᱮᱥᱤᱭᱟᱲᱤ ᱨᱮ᱾ ᱜᱚᱴᱟ ᱵᱷᱟᱨᱚᱛ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱩᱯᱨᱤᱢᱳ ᱢᱮᱱᱮᱛ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢᱟᱜ ᱟᱹᱭᱩᱨ ᱛᱮ ᱢᱚᱦᱚᱞ ᱯᱟᱦᱴᱟ ᱠᱷᱚᱱ ᱯᱟᱨᱚᱢᱮᱱ 10 ᱟᱨ 11 ᱚᱠᱴᱳᱵᱚᱨ 2021 ᱥᱤᱸᱜᱮ ᱟᱨ ᱚᱛᱮ ᱢᱟᱦᱟ ᱡᱷᱟᱲᱠᱷᱚᱸᱰ ᱯᱚᱱᱚᱛ ᱰᱩᱢᱠᱟᱹ ᱡᱮᱞᱟ ᱨᱮᱱᱟᱜ ᱫᱩᱢᱠᱟᱹ ᱠᱚᱨᱦᱚᱲ ᱵᱤᱨ ᱨᱮ ᱡᱷᱟᱲᱠᱷᱚᱸᱰ ᱯᱚᱱᱚᱛ ᱯᱚᱱᱚᱛ ᱠᱚᱢᱤᱴᱤ ᱥᱟᱶ ᱯᱚᱱᱚᱛ ᱨᱮ ᱢᱮᱱᱟᱜ ᱟᱭᱢᱟ ᱡᱮᱞᱟ ᱠᱚᱢᱤᱴᱤ ᱵᱮᱨᱮᱫ ᱦᱩᱭ ᱮᱱᱟ᱾ ᱥᱮᱴᱮᱨ ᱮ ᱛᱟᱦᱮᱸ ᱠᱟᱱᱟᱭ ᱢᱚᱦᱚᱞ ᱨᱮᱱ ᱥᱩᱯᱨᱤᱢᱳ ᱥᱮ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱥᱟᱶᱛᱮ ᱛᱟᱦᱮᱸ ᱠᱟᱱᱟ ᱠᱚ ᱯᱚᱥᱪᱤᱢ ᱯᱚᱱᱚᱛ ᱯᱟᱨᱜᱟᱱᱟ, ᱯᱚᱱᱚᱛ ᱡᱚᱜᱽ ᱯᱟᱨᱜᱟᱱᱟ, ᱯᱚᱱᱚᱛ ᱯᱟᱨᱟᱱᱤᱠ ᱥᱟᱶᱛᱮ ᱟᱹᱰᱤ ᱥᱟᱸᱜᱮ ᱠᱟᱹᱢᱤᱭᱟᱹ ᱠᱚ᱾ ᱡᱷᱟᱲᱠᱷᱚᱸᱰ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱟᱡᱽᱡᱚ ᱠᱚᱢᱤᱴᱤ ᱨᱮ ᱫᱟᱭᱤᱛᱛᱚ ᱮᱢ ᱦᱩᱭ ᱟᱠᱟᱱᱟ᱾ 1, ᱯᱚᱱᱚᱛ ᱯᱟᱨᱜᱟᱱᱟ ᱵᱟᱵᱟ ᱥᱟᱦᱮᱵᱽ ᱴᱩᱰᱩ, 2, ᱯᱚᱱᱚᱛ ᱜᱚᱰᱮᱛ ᱵᱟᱵᱟ ᱡᱚᱭᱵᱤᱨ ᱦᱟᱸᱥᱫᱟ, ᱥᱟᱶᱛᱟᱞ ᱯᱟᱨᱜᱟᱱᱟ ᱨᱮᱱ ᱢᱩᱠᱷᱭᱚ ᱩᱯᱚᱫᱮᱥᱴᱟ ᱫᱚᱥᱩᱯᱷᱚᱞ ᱠᱤᱥᱠᱩ᱾ ᱡᱷᱟᱲᱠᱷᱚᱸᱰ ᱯᱚᱱᱚᱛ ᱨᱮ ᱟᱭᱢᱟ ᱡᱮᱞᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱟᱭᱤᱛᱛᱚ ᱨᱮᱠᱚ ᱛᱟᱦᱮᱸᱭᱮᱱᱟ᱾ 1, ᱫᱩᱢᱠᱟᱹ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱯᱟᱨᱜᱟᱱᱟ ᱥᱚᱱᱟᱛᱚᱱ ᱵᱮᱥᱨᱟ, ᱡᱮᱞᱟ ᱡᱚᱜᱽ ᱯᱟᱨᱜᱟᱱᱟ ᱞᱚᱠᱷᱤᱨᱟᱢ ᱴᱩᱰᱩ, ᱡᱮᱞᱟ ᱜᱚᱰᱮᱛ ᱪᱩᱲᱠᱟ ᱴᱩᱰᱩ, ᱡᱮᱞᱟ ᱮᱰᱵᱷᱟᱭᱡᱟᱨ ᱥᱚᱠᱩᱱᱛᱚᱞᱟ ᱠᱤᱥᱠᱩ᱾ 2, ᱜᱳᱰᱰᱟ ᱡᱮᱞᱟ ᱨᱮ ᱢᱚᱦᱚᱞ ᱨᱮᱱ ᱫᱟᱭᱤᱛᱛᱚ ᱨᱮᱠᱚ ᱛᱟᱦᱮᱸᱭᱮᱱᱟ ᱡᱮᱞᱟ ᱯᱟᱨᱜᱟᱱᱟ ᱛᱨᱤᱵᱷᱩᱵᱚᱱ ᱦᱟᱸᱥᱫᱟ, ᱡᱮᱞᱟ ᱡᱚᱜᱽ ᱯᱟᱨᱜᱟᱱᱟ ᱨᱟᱡᱮᱱᱫᱨᱚ ᱢᱩᱨᱢᱩ, ᱡᱮᱞᱟ ᱜᱚᱰᱮᱛ ᱥᱤᱵᱞᱟᱞ ᱢᱩᱨᱢᱩ, ᱡᱮᱞᱟ ᱯᱟᱨᱟᱱᱤᱠ ᱢᱳᱦᱚᱱ ᱦᱟᱸᱥᱫᱟ᱾ 3, ᱯᱟᱹᱠᱩᱲ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱯᱟᱨᱜᱟᱱᱟ ᱨᱚᱢᱮᱥ ᱴᱩᱰᱩ, ᱡᱮᱞᱟ ᱡᱚᱜᱽ ᱯᱟᱨᱜᱟᱱᱟ ᱨᱟᱢᱱᱟᱛᱷ ᱦᱟᱸᱥᱫᱟ, ᱡᱮᱞᱟ ᱜᱚᱰᱮᱛ ᱢᱚᱝᱜᱚᱞ ᱢᱩᱨᱢᱩ᱾ 4, ᱨᱟᱢᱜᱚᱲ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱯᱟᱨᱜᱟᱱᱟ ᱢᱚᱦᱟᱫᱮᱵ ᱢᱟᱱᱰᱤ, ᱡᱮᱞᱟ ᱯᱟᱨᱟᱱᱤᱠ ᱡᱚᱭᱵᱤᱨ ᱦᱟᱸᱥᱫᱟ᱾ 5, ᱦᱟᱡᱟᱨᱤᱵᱟᱜᱽ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱱ ᱠᱟᱱᱟ ᱠᱚ ᱡᱮᱞᱟ ᱯᱟᱨᱜᱟᱱᱟ ᱥᱚᱦᱨᱟᱭ ᱠᱤᱥᱠᱩ, ᱡᱮᱞᱟ ᱡᱚᱜᱽ ᱯᱟᱨᱜᱟᱱᱟ ᱫᱮᱵᱤᱨᱟᱢ ᱦᱮᱢᱵᱨᱚᱢ, ᱡᱮᱞᱟ ᱜᱚᱰᱮᱛ ᱥᱤᱵᱩ ᱥᱚᱨᱮᱱ᱾ 6, ᱵᱳᱠᱟᱨᱳ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱯᱟᱨᱟᱱᱤᱠ ᱞᱟᱞᱡᱤ ᱵᱟᱥᱠᱮ, ᱡᱮᱞᱟ ᱜᱚᱰᱮᱛ ᱚᱱᱤᱞ ᱦᱟᱸᱥᱫᱟ᱾ 7, ᱫᱷᱟᱱᱵᱟᱫᱽ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱯᱟᱨᱜᱟᱱᱟ ᱨᱚᱢᱮᱥ ᱥᱚᱨᱮᱱ᱾ 8, ᱜᱤᱨᱤᱰᱤ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱯᱟᱨᱜᱟᱱᱟ ᱵᱤᱨᱡᱩ ᱥᱚᱨᱮᱱ᱾ ᱟᱨᱮ, ᱨᱟᱸᱪᱤ ᱡᱮᱞᱟ ᱨᱮ ᱢᱚᱦᱚᱞ ᱨᱮᱱ ᱫᱟᱭᱤᱛᱛᱚ ᱨᱮ ᱛᱟᱦᱮᱸᱭᱮᱱᱟ ᱠᱚ ᱡᱮᱞᱟ ᱜᱚᱰᱮᱛ ᱢᱤᱛᱚᱞᱟ ᱦᱟᱸᱥᱫᱟ, ᱡᱮᱞᱟ ᱮᱰᱵᱷᱟᱭᱡᱟᱨ ᱡᱚᱜᱽᱫᱮᱣ ᱦᱟᱸᱥᱫᱟ, ᱡᱮᱞᱟ ᱮᱰᱵᱷᱟᱭᱡᱟᱨ ᱵᱟᱵᱩᱨᱟᱢ ᱥᱚᱨᱮᱱ᱾ ᱥᱳᱨ ᱫᱤᱱ ᱢᱩᱫᱽ ᱨᱮᱜᱮ ᱡᱮᱞᱟ ᱛᱷᱚᱠ ᱨᱮᱱᱟᱜ ᱜᱟᱞᱢᱟᱨᱟᱣ ᱦᱚᱦᱚᱜᱼᱟ ᱢᱮᱱᱛᱮ ᱵᱟᱲᱟᱭ ᱟᱠᱟᱱᱟ᱾ ᱨᱚᱵᱤᱱ ᱴᱩᱰᱩ, ᱯᱚᱥᱪᱤᱢ ᱵᱟᱝᱞᱟ ᱯᱚᱱᱚᱛ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱯᱟᱨᱜᱟᱱᱟ ᱵᱟᱵᱟ᱾ ᱛᱮᱦᱮᱧ ᱥᱮᱴᱮᱨ ᱢᱮᱱᱟᱜ ᱟᱠᱟᱫᱤᱧᱟ ᱱᱚᱣᱟ ᱫᱩᱢᱠᱟᱹ ᱡᱮᱞᱟ ᱨᱮᱱᱟᱜ ᱱᱚᱣᱟ ᱠᱟᱨᱦᱟᱲᱵᱤᱞ ᱟᱛᱳ ᱨᱮ᱾ ᱱᱚᱣᱟ ᱫᱚ ᱡᱷᱟᱲᱠᱷᱚᱸᱰ ᱯᱚᱱᱚᱛ ᱯᱟᱨᱜᱟᱱᱟ ᱵᱟᱵᱟ ᱢᱟᱱᱚᱛᱟᱱ ᱥᱟᱦᱮᱵᱽ ᱴᱩᱰᱩ ᱜᱚᱢᱠᱮᱭᱟᱜ ᱫᱳ ᱫᱮᱞᱟᱛᱮ ᱦᱚᱞᱟ 10 ᱚᱠᱴᱳᱵᱚᱨ ᱟᱨ ᱛᱮᱦᱮᱧ 11 ᱚᱠᱴᱳᱵᱚᱨ ᱢᱤᱫᱴᱟᱝ ᱫᱩᱯᱲᱩᱵ ᱛᱟᱦᱮᱸ ᱠᱟᱱᱟ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ ᱱᱚᱣᱟ ᱨᱮ ᱥᱮᱴᱮᱨ ᱢᱮᱱᱟᱜ ᱟᱠᱟᱫᱮ ᱛᱟᱵᱚᱱᱟ ᱟᱵᱚᱭᱤᱡ ᱥᱤᱧ ᱪᱟᱸᱫᱚ ᱵᱟᱨᱟᱵᱟᱨᱤ ᱢᱟᱱᱚᱛᱟᱱ ᱫᱤᱥᱚᱢ ᱯᱟᱨᱜᱟᱱᱟ ᱵᱟᱵᱟ᱾ ᱩᱱᱤᱭᱟᱜ ᱛᱷᱩᱢ ᱫᱟᱲᱮ ᱟᱛᱟᱝ ᱠᱟᱛᱮ ᱜᱮ ᱦᱚᱞᱟ ᱠᱷᱚᱱ ᱛᱮ ᱡᱟᱦᱟᱸ ᱫᱩᱯᱲᱩᱵ ᱪᱟᱞᱟᱜ ᱠᱟᱱ ᱛᱟᱦᱮᱸᱫ, ᱚᱱᱟ ᱫᱩᱯᱲᱩᱵ ᱨᱮᱱᱟᱜ ᱢᱩᱞ ᱤᱥᱩ ᱜᱮ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱠᱮᱴᱮᱡ ᱠᱚ ᱠᱟᱹᱢᱤ ᱠᱟᱱ ᱛᱟᱵᱚᱱᱟ, ᱢᱮᱱᱠᱷᱟᱱ ᱱᱚᱣᱟ ᱠᱟᱹᱢᱤ ᱦᱚᱨᱟ ᱟᱨᱦᱚᱸ ᱚᱠᱟ ᱞᱮᱠᱟᱛᱮ ᱵᱚᱱ ᱞᱟᱦᱟ ᱤᱫᱤ ᱛᱟᱵᱚᱱᱟ, ᱟᱨᱦᱚᱸ ᱚᱠᱟ ᱞᱮᱠᱟᱛᱮ ᱱᱟᱯᱟᱭ ᱥᱟᱺᱦᱤᱡ ᱵᱚᱱ ᱠᱟᱹᱢᱤ ᱛᱟᱵᱚᱱᱟ, ᱟᱨ ᱚᱠᱟ ᱞᱮᱠᱟᱛᱮ ᱟᱨᱦᱚᱸ ᱡᱩᱢᱤᱫ ᱫᱟᱲᱮ ᱵᱚᱱ ᱠᱮᱴᱮᱡ ᱛᱟᱵᱚᱱᱟ, ᱱᱚᱣᱟ ᱠᱚ ᱵᱟᱠᱷᱨᱟ ᱛᱮᱜᱮ ᱫᱩᱯᱲᱩᱵ ᱫᱚ ᱦᱚᱞᱟ ᱠᱷᱚᱱ ᱛᱮ ᱪᱟᱞᱟᱜ ᱠᱟᱱ ᱛᱟᱦᱮᱸᱫ᱾ ᱱᱤᱛ ᱦᱟᱹᱵᱤᱡ ᱛᱮ ᱚᱱᱟ ᱫᱩᱯᱲᱩᱵ ᱨᱮᱱᱟᱜ ᱠᱟᱹᱢᱤ ᱦᱚᱨᱟ ᱜᱮ ᱪᱟᱞᱟᱜ ᱠᱟᱱ ᱜᱮᱭᱟ᱾ ᱱᱚᱣᱟ ᱨᱮᱱᱟᱜ ᱜᱮ ᱢᱤᱫ ᱦᱟᱹᱴᱤᱧ ᱞᱮᱠᱟᱛᱮ ᱛᱮᱦᱮᱧ ᱢᱤᱫᱴᱟᱝ ᱩᱪᱷᱟᱹᱱ, ᱚᱱᱟ ᱩᱪᱷᱟᱹᱱ ᱤᱧ ᱥᱟᱢᱟᱝ ᱮᱫ ᱛᱟᱵᱚᱱᱟ, ᱡᱟᱦᱟᱸ ᱫᱚ ᱫᱤᱥᱚᱢ ᱯᱟᱨᱜᱟᱱᱟ ᱵᱟᱵᱟ ᱮᱯᱨᱩᱵᱷ ᱛᱮ ᱱᱚᱣᱟ ᱡᱷᱟᱲᱠᱷᱚᱸᱰ ᱯᱚᱱᱚᱛ ᱨᱮᱱ ᱯᱚᱱᱚᱛ ᱯᱟᱨᱜᱟᱱᱟ ᱵᱟᱵᱟ ᱥᱟᱶᱛᱮ ᱱᱚᱣᱟ ᱨᱮᱱ ᱡᱮᱞᱟ ᱯᱟᱨᱜᱟᱱᱟ ᱵᱟᱵᱟ ᱠᱚ ᱥᱟᱱᱟᱢ ᱠᱚᱛᱮ ᱠᱚ ᱦᱳᱭ ᱥᱟᱹᱨᱤ ᱠᱟᱣᱫᱟ ᱟᱨ ᱱᱚᱣᱟ ᱵᱚᱰᱤ ᱠᱩᱢᱩᱴ ᱠᱚᱠᱚ ᱵᱮᱱᱟᱣ ᱠᱟᱫᱟ᱾ ᱚᱱᱟ ᱠᱩᱢᱩᱴ ᱨᱮᱱᱟᱜ ᱜᱮ ᱢᱤᱫ ᱦᱟᱹᱴᱤᱧ ᱞᱮᱠᱟᱛᱮ ᱡᱟᱦᱟᱸ ᱠᱚ ᱠᱤᱪᱷᱩ ᱠᱤᱪᱷᱩ ᱠᱚ ᱥᱮᱞᱮᱫ ᱟᱠᱟᱱᱟ, ᱚᱱᱟ ᱠᱚᱧ ᱞᱟᱹᱭ ᱥᱚᱫᱚᱨᱮᱫ ᱛᱟᱵᱚᱱᱟ᱾ ᱱᱚᱰᱮ ᱡᱷᱟᱲᱠᱷᱚᱸᱰ ᱯᱚᱱᱚᱛ ᱨᱮ ᱯᱚᱱᱚᱛ ᱯᱟᱨᱜᱟᱱᱟ ᱵᱟᱵᱟ ᱞᱮᱠᱟᱛᱮ ᱥᱟᱦᱮᱵᱽ ᱴᱩᱰᱩ ᱩᱱᱤᱜᱮ ᱢᱮᱱᱟᱭ ᱛᱟᱵᱚᱱᱟ᱾ ᱱᱤᱛ ᱩᱱᱤ ᱥᱟᱶᱛᱮ ᱥᱮᱞᱮᱫ ᱟᱠᱟᱱ ᱛᱟᱵᱚᱱᱟᱭ ᱡᱚᱭᱵᱤᱨ ᱦᱟᱸᱥᱫᱟ ᱜᱚᱢᱠᱮ, ᱱᱩᱭ ᱫᱚ ᱯᱚᱱᱚᱛ ᱜᱚᱰᱮᱛ ᱞᱮᱠᱟᱛᱮ᱾ ᱟᱨ ᱥᱩᱨ ᱫᱤᱱ ᱨᱮᱜᱮ ᱱᱚᱣᱟ ᱯᱚᱱᱚᱛ ᱨᱮᱱ ᱡᱟᱦᱟᱸ ᱯᱚᱱᱚᱛ ᱡᱚᱜᱚ ᱯᱟᱨᱜᱟᱱᱟ ᱵᱟᱵᱟ ᱥᱮ ᱯᱚᱱᱚᱛ ᱯᱟᱨᱟᱱᱤᱠ ᱵᱟᱵᱟ, ᱱᱩᱠᱩ ᱠᱚᱦᱚᱸ ᱟᱹᱜᱩ ᱦᱩᱭᱩᱜᱼᱟ᱾ ᱚᱱᱟ ᱨᱮᱱᱟᱜ ᱟᱸᱜᱤᱵᱷᱟᱨ ᱢᱟᱱᱚᱛᱟᱱ ᱯᱚᱱᱚᱛ ᱯᱟᱨᱜᱟᱱᱟ ᱵᱟᱵᱟ ᱟᱨ ᱢᱟᱱᱚᱛᱟᱱ ᱯᱚᱱᱚᱛ ᱜᱚᱰᱮᱛ ᱵᱟᱵᱟ ᱱᱚᱣᱟ ᱡᱷᱟᱲᱠᱷᱚᱸᱰ ᱨᱮᱱ, ᱱᱩᱠᱤᱱ ᱪᱮᱛᱟᱱ ᱨᱮ ᱟᱸᱜᱤᱵᱷᱟᱨ ᱞᱟᱫᱮᱭᱮᱱᱟ᱾ ᱥᱩᱨ ᱫᱤᱱ ᱨᱮ ᱟᱨᱦᱚᱸ ᱢᱤᱫᱴᱟᱝ ᱱᱚᱝᱠᱟ ᱜᱮ ᱫᱩᱯᱲᱩᱵ ᱠᱤᱱ ᱫᱚᱦᱚᱭ ᱛᱟᱵᱚᱱᱟ, ᱜᱟᱞᱢᱟᱨᱟᱣ ᱠᱤᱱ ᱫᱚᱦᱚᱭ ᱛᱟᱵᱚᱱᱟ᱾ ᱚᱱᱟᱨᱮ ᱵᱮᱝᱜᱚᱞ ᱯᱟᱦᱴᱟ ᱠᱷᱚᱱ ᱟᱨ ᱡᱷᱟᱲᱠᱷᱚᱸᱰ ᱯᱟᱦᱴᱟ ᱠᱷᱚᱱ, ᱞᱟᱹᱠᱛᱤ ᱞᱮᱱᱠᱷᱟᱱ ᱩᱲᱤᱥᱥᱟ ᱠᱷᱚᱱ ᱦᱚᱸ ᱟᱵᱚᱨᱮᱱ ᱯᱟᱨᱜᱟᱱᱟ ᱵᱟᱵᱟ ᱠᱚ ᱥᱮᱴᱮᱨ ᱠᱚ ᱛᱟᱦᱮᱱᱟ ᱟᱨ ᱡᱷᱟᱲᱠᱷᱚᱸᱰ ᱨᱮᱱᱟᱜ ᱥᱟᱱᱟᱢ ᱞᱮᱠᱟᱱ ᱵᱚᱰᱤ ᱠᱚ ᱥᱮ ᱠᱟᱹᱢᱤ ᱦᱚᱨᱟ ᱠᱚ ᱜᱟᱞᱢᱟᱨᱟᱣ ᱫᱚᱦᱲᱟᱭᱟᱵᱚᱱ᱾ ᱚᱱᱟ ᱥᱟᱶᱛᱮ ᱛᱮᱦᱮᱧ ᱡᱟᱦᱟᱸ ᱞᱮᱠᱟ ᱜᱚᱴᱟ ᱟᱠᱟᱱᱟ ᱫᱩᱢᱠᱟᱹ ᱡᱮᱞᱟ ᱨᱮ ᱡᱟᱦᱟᱸᱭ ᱠᱚ ᱠᱟᱹᱢᱤ ᱦᱚᱨᱟ ᱱᱤᱛᱚᱜ ᱦᱟᱹᱵᱤᱡ ᱛᱮᱠᱚ ᱢᱮᱱᱟᱜ ᱠᱚ ᱛᱟᱵᱚᱱᱟ, ᱚᱱᱟ ᱫᱚ ᱫᱩᱢᱠᱟᱹ ᱡᱮᱞᱟ ᱨᱮᱫᱚ ᱪᱩᱨᱠᱟᱹ ᱴᱩᱰᱩ ᱜᱚᱢᱠᱮ, ᱱᱩᱭ ᱫᱚ ᱡᱮᱞᱟ ᱜᱚᱰᱮᱛ ᱵᱟᱵᱟ ᱠᱟᱱ ᱛᱟᱵᱚᱱᱟᱭ, ᱞᱚᱠᱠᱷᱤᱨᱟᱢ ᱴᱩᱰᱩ ᱡᱚᱜᱚ ᱯᱟᱨᱜᱟᱱᱟ ᱵᱟᱵᱟ ᱠᱟᱱ ᱛᱟᱵᱚᱱᱟᱭ, ᱥᱚᱱᱟᱛᱚᱱ ᱵᱮᱥᱨᱟ, ᱱᱩᱭ ᱫᱚ ᱡᱮᱞᱟ ᱯᱟᱨᱜᱟᱱᱟ ᱵᱟᱵᱟ ᱠᱟᱱ ᱛᱟᱵᱚᱱᱟᱭ, ᱟᱨ ᱚᱸᱰᱮ ᱠᱟᱹᱢᱤᱭᱟᱹ ᱞᱮᱠᱟᱛᱮ ᱥᱚᱠᱩᱱᱛᱚᱞᱟ ᱠᱤᱥᱠᱩ, ᱱᱩᱭ ᱫᱚ ᱯᱟᱨᱜᱟᱱᱟ ᱟᱭᱳ ᱠᱟᱱ ᱛᱟᱵᱚᱱᱟᱭ, ᱱᱩᱭ ᱦᱚᱸ ᱱᱚᱣᱟ ᱫᱩᱢᱠᱟᱹ ᱡᱮᱞᱟ ᱨᱤᱱᱤᱡ ᱠᱟᱹᱢᱤᱭᱟᱹ ᱞᱮᱠᱟᱛᱮ ᱱᱩᱠᱩ ᱪᱮᱛᱟᱱ ᱨᱮᱜᱮ ᱟᱺᱜᱤᱵᱷᱟᱨ ᱫᱚ ᱮᱢ ᱦᱩᱭ ᱠᱟᱱᱟ᱾ ᱱᱤᱭᱟᱹ ᱛᱟᱭᱚᱢ ᱜᱳᱰᱰᱟ ᱨᱮ ᱢᱳᱦᱚᱱ ᱦᱟᱸᱥᱫᱟ, ᱱᱩᱭ ᱫᱚ ᱯᱟᱨᱟᱱᱤᱠ ᱵᱟᱵᱟ ᱞᱮᱠᱟᱛᱮ ᱢᱮᱱᱟᱭ ᱛᱟᱵᱚᱱᱟ, ᱛᱨᱤᱵᱷᱩᱵᱚᱱ ᱦᱟᱸᱥᱫᱟ᱾ ᱥᱮᱪᱮᱫᱚᱜ ᱢᱮ ᱟᱹᱫᱤᱵᱟᱹᱥᱤ, ᱥᱮᱪᱮᱫᱚᱜ ᱢᱮ᱾ ᱥᱟᱱᱟᱢ ᱟᱹᱫᱤᱵᱟᱹᱥᱤ ᱢᱟᱹᱭ ᱵᱟᱹᱵᱩ ᱥᱮᱪᱮᱫ ᱢᱟᱨᱥᱟᱞ ᱨᱮ ᱢᱟᱨᱥᱟᱞ ᱠᱚ ᱟᱨ ᱟᱹᱫᱤᱵᱟᱹᱥᱤ ᱥᱚᱢᱟᱡᱽ ᱨᱮᱱᱟᱜ ᱟᱸᱫᱷᱟ ᱯᱟᱹᱛᱭᱟᱹᱣ ᱥᱟᱦᱟ ᱨᱮᱱᱟᱜ ᱜᱮ ᱡᱚᱥ᱾ ᱱᱚᱝᱠᱟᱱ ᱩᱭᱦᱟᱹᱨ ᱵᱷᱟᱵᱽᱱᱟ ᱟᱛᱮ ᱜᱮ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ ᱯᱩᱭᱞᱩ ᱵᱟᱨ ᱡᱚᱱᱚ ᱥᱚᱢᱟᱵᱮᱥ ᱥᱮ ᱦᱚᱲ ᱡᱚᱢᱮᱞᱟᱭ ᱠᱚᱨᱟᱣ ᱠᱮᱫᱟ᱾ 11 ᱚᱠᱴᱳᱵᱚᱨ 2021 ᱢᱟᱹᱦᱤᱛ ᱫᱤᱜᱚᱱᱛᱚ ᱟᱱᱚᱱᱫᱚ ᱵᱟᱡᱟᱨ, ᱯᱩᱨᱵᱚ ᱵᱚᱨᱫᱷᱚᱢᱟᱱ, ᱨᱟᱹᱥᱤᱴᱚᱞᱟ ᱠᱚᱢᱭᱩᱱᱤᱴᱤ ᱦᱚᱞ ᱢᱩᱠᱛ ᱨᱮ ᱦᱩᱭ ᱥᱟᱹᱛ ᱮᱱᱟ᱾ ᱚᱱᱟ ᱟᱠᱷᱲᱟ ᱨᱮ ᱥᱮᱴᱮᱨ ᱛᱟᱦᱮᱸ ᱠᱟᱱᱟ ᱚᱭᱥᱤᱠᱤ ᱨᱮᱱ ᱵᱞᱚᱠ ᱥᱚᱵᱷᱟᱯᱚᱛᱤ ᱥᱩᱱᱤᱞ ᱵᱟᱹᱵᱩ, ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ ᱨᱮᱱ ᱯᱨᱚᱛᱤᱥᱴᱷᱟᱛᱟ ᱨᱟᱡᱽᱠᱩᱢᱟᱨ ᱢᱟᱨᱰᱤ, ᱥᱚᱝᱜᱚᱴᱷᱚᱱ ᱨᱮᱱ ᱥᱚᱵᱷᱟᱯᱚᱛᱤ ᱨᱚᱜᱷᱩᱱᱟᱛᱷ ᱢᱟᱨᱰᱤ, ᱠᱳষᱟধ্যᱠᱠᱷᱚ ᱢᱤᱱᱚᱛᱤ ᱦᱮᱢᱵᱽᱨᱚᱢ ᱥᱟᱶᱛᱮ ᱟᱨᱦᱚᱸ ᱟᱭᱢᱟ ᱢᱟᱱ ᱢᱟᱱᱚᱛ ᱠᱚ, ᱥᱟᱶᱛᱟ ᱥᱩᱥᱟᱹᱨᱤᱭᱟᱹ ᱠᱚ᱾ ᱚᱱᱟ ᱟᱠᱷᱲᱟ ᱨᱮᱱᱟᱜ ᱢᱩᱞ ᱜᱟᱞᱢᱟᱨᱟᱣ ᱛᱮᱱᱟᱜ ᱫᱚ ᱛᱟᱦᱮᱸ ᱠᱟᱱᱟ ᱥᱟᱱᱛᱟᱲ ᱥᱚᱢᱟᱡᱽ ᱨᱮ ᱥᱟᱨᱟ ᱧᱤᱫᱟᱹ ᱵᱷᱳᱨ ᱚᱨᱠᱮᱥᱴᱨᱟ ᱯᱷᱟᱝᱥᱚᱱ ᱵᱚᱱᱫᱚ ᱦᱩᱭᱩᱜᱼᱟ᱾ ᱚᱱᱟ ᱥᱚᱝᱜᱚᱴᱷᱚᱱ ᱯᱟᱦᱴᱟ ᱠᱷᱚᱱ ᱟᱭᱢᱟ ᱜᱟᱶᱛᱟ ᱥᱮᱪᱮᱛᱟᱱ ᱡᱩᱣᱟᱹᱱ ᱵᱟᱹᱵᱩ ᱢᱟᱹᱭ ᱛᱟᱠᱚ ᱞᱟᱦᱟ ᱦᱤᱡᱩᱜ ᱞᱟᱹᱜᱤᱫ ᱫᱮᱞᱟᱭ ᱦᱚᱦᱚ ᱟᱠᱟᱱᱟ᱾ ᱱᱚᱣᱟ ᱟᱠᱷᱲᱟ ᱛᱟᱞᱟᱛᱮ ᱥᱟᱱᱛᱟᱲ ᱛᱟᱞᱟᱨᱮ ᱢᱤᱫᱴᱟᱝ ᱪᱮᱸᱜᱷᱟᱣᱱᱟ ᱵᱟᱨᱛᱟ ᱮᱢ ᱦᱩᱭ ᱮᱱᱟ᱾ ᱥᱟᱶᱛᱟᱞ ᱥᱚᱢᱟᱡᱽ ᱨᱮ ᱥᱟᱨᱟ ᱧᱤᱫᱟᱹ ᱚᱨᱠᱮᱥᱴᱨᱟ ᱯᱷᱟᱝᱥᱚᱱ ᱵᱚᱱᱫᱚ ᱵᱟᱝ ᱠᱚᱨᱟᱣ ᱞᱮᱠᱷᱟᱱ ᱥᱟᱨᱟ ᱧᱤᱫᱟᱹ ᱯᱨᱳᱜᱨᱟᱢ ᱞᱮᱠᱷᱟᱱ ᱥᱟᱱᱛᱟᱲ ᱡᱩᱣᱟᱹᱱ ᱠᱚ ᱫᱷᱚᱝᱥᱚ ᱥᱮ ᱱᱟᱥᱟᱣ ᱦᱚᱨ ᱛᱮᱠᱚ ᱢᱚᱦᱰᱟᱜᱼᱟ᱾ ᱚᱱᱟᱛᱮ ᱡᱩᱣᱟᱹᱱ ᱢᱚᱦᱚᱞ ᱵᱟᱧᱪᱟᱣ ᱞᱟᱹᱜᱤᱫ ᱪᱮᱸᱜᱷᱟᱣᱱᱟ ᱟᱱᱟᱜ ᱥᱮᱢᱤᱱᱟᱨ ᱛᱟᱭᱚᱢ ᱫᱟᱨᱟᱢ ᱟᱭᱢᱟ ᱡᱮᱞᱟ ᱨᱮ ᱡᱮᱞᱟ ᱥᱛᱚᱨ, ᱵᱞᱚᱠ ᱥᱛᱚᱨ, ᱯᱚᱧᱪᱟᱭᱮᱛ ᱥᱛᱚᱨ, ᱟᱛᱳ ᱥᱛᱚᱨ ᱠᱚᱨᱟᱣ ᱦᱩᱭᱩᱜᱼᱟ᱾ ᱥᱟᱱᱟᱢ ᱜᱟᱶᱛᱟ ᱠᱚ, ᱠᱞᱟᱵᱽ ᱠᱚ ᱪᱤᱴᱷᱤ ᱛᱟᱞᱟᱛᱮ ᱥᱟᱨᱟ ᱧᱤᱫᱟᱹ ᱚᱨᱠᱮᱥᱴᱨᱟ ᱵᱚᱱᱫᱚ ᱞᱟᱹᱜᱤᱫ ᱱᱮᱦᱚᱨ ᱟᱠᱚ ᱦᱩᱭᱩᱜᱼᱟ᱾ ᱚᱱᱟᱛᱮ ᱵᱟᱭ ᱠᱟᱹᱢᱤ ᱞᱮᱠᱷᱟᱱ ᱯᱩᱞᱤᱥ ᱯᱨᱚᱥᱟᱥᱚᱱᱟᱜ ᱜᱚᱲᱚ ᱛᱟᱞᱟᱛᱮ ᱛᱟᱭᱚᱢ ᱫᱟᱨᱟᱢ ᱮᱴᱟᱜ ᱞᱮᱠᱟ ᱩᱭᱦᱟᱹᱨ ᱵᱷᱟᱵᱽᱱᱟ ᱠᱚᱨᱟᱣ ᱦᱩᱭᱩᱜᱼᱟ᱾ ᱯᱤᱞᱪᱩ ᱦᱟᱲᱟᱢ ᱯᱤᱞᱪᱩ ᱵᱩᱲᱦᱤ ᱵᱟᱝᱢᱟ ᱢᱟᱨᱟᱝ ᱵᱩᱨᱩ ᱴᱷᱟᱹᱠᱩᱨ ᱦᱟᱺᱰᱤ ᱧᱩ ᱦᱚᱪᱚ ᱠᱮᱫ ᱠᱤᱱᱟ᱾ ᱛᱮᱦᱮᱧ ᱠᱤ ᱚᱱᱟ ᱦᱟᱺᱰᱤ ᱨᱮᱭᱟᱜ ᱫᱚᱨᱠᱟᱨ ᱦᱮᱱᱟᱜᱼᱟ? ᱛᱮᱦᱮᱧ ᱟᱵᱚ ᱦᱮᱱᱟᱜᱼᱟ᱾ ᱛᱚᱵᱮ ᱡᱟᱦᱟᱸ ᱦᱮᱱᱟᱜᱼᱟ, ᱢᱟᱨᱟᱝ ᱵᱩᱨᱩ ᱫᱚ ᱚᱱᱮ ᱞᱟᱹᱭ ᱞᱮᱫ ᱛᱟᱵᱚᱱᱟ ᱯᱷᱩᱲᱩᱜ ᱨᱮ, ᱢᱮᱱᱫᱟᱭ, "ᱜᱚᱲᱚᱢ, ᱟᱢ ᱢᱤᱫ ᱯᱷᱩᱲᱩᱜ ᱟᱨ ᱫᱷᱚᱨᱚᱢ ᱫᱚ ᱢᱤᱫ ᱯᱷᱩᱲᱩᱜ, ᱟᱨ ᱤᱧ ᱞᱟᱹᱜᱤᱫ ᱛᱮ ᱨᱮᱦᱚᱸ ᱢᱤᱫ ᱯᱷᱩᱲᱩᱜ ᱫᱚᱦᱚᱭ ᱵᱮᱱ᱾ ᱱᱚᱝᱠᱟ ᱠᱟᱛᱮ ᱢᱟᱨᱟᱝ ᱵᱩᱨᱩ ᱫᱚ ᱦᱟᱺᱰᱤ ᱫᱚ ᱵᱟᱭ ᱧᱩᱭ ᱛᱟᱵᱚᱱᱟ, ᱵᱟᱭ ᱧᱩ ᱠᱟᱫᱟ ᱟᱨ ᱵᱟᱭ ᱧᱩᱭᱟ᱾ ᱟᱵᱚ ᱡᱟ ᱤᱭᱟᱹ ᱫᱚ ᱵᱟᱝ ᱫᱟᱲᱮᱭᱟᱜ ᱠᱟᱱᱟ᱾ ᱠᱤᱱᱛᱩ ᱚᱱᱟ ᱦᱟᱺᱰᱤ ᱫᱚ ᱮᱱ ᱦᱤᱞᱳᱜ ᱪᱮᱫ ᱞᱟᱹᱜᱤᱫ ᱧᱩ ᱞᱮᱫᱟ? ᱨᱟᱱ ᱞᱟᱹᱜᱤᱫ᱾ ᱛᱮᱦᱮᱧ ᱫᱚ ᱟᱵᱚ ᱪᱮᱫ ᱵᱚᱱ ᱧᱩᱭᱫᱟ? ᱵᱤᱥ ᱞᱟᱹᱜᱤᱫ ᱵᱚᱱ ᱧᱩᱭᱫᱟ, ᱨᱟᱱ ᱞᱟᱹᱜᱤᱫ ᱫᱚ ᱵᱟᱝ᱾ ᱟᱫᱚ ᱟᱹᱰᱤ ᱦᱚᱲ ᱵᱚᱱ ᱱᱚᱣᱟ ᱠᱟᱛᱷᱟ ᱞᱟᱹᱭ ᱠᱟᱜ ᱛᱟᱵᱚᱱᱟ᱾ ᱥᱟᱶᱛᱮ ᱞᱟᱹᱭ ᱠᱮᱫᱟ ᱵᱮᱨᱮᱞ ᱢᱟᱫ ᱟᱨ ᱵᱤᱞᱤ ᱢᱟᱫ, ᱱᱚᱣᱟ ᱠᱚ ᱛᱟᱦᱞᱮ ᱚᱨᱛᱷᱚ ᱪᱮᱫ ᱠᱟᱱ ᱛᱟᱵᱚᱱᱟ, ᱱᱚᱣᱟ ᱫᱚ ᱵᱟᱲᱟᱭ ᱫᱚᱨᱠᱟᱨ ᱠᱟᱱᱟ᱾ ᱠᱟᱨᱚᱱ ᱫᱚ ᱵᱮᱨᱮᱞ ᱪᱮᱫ ᱞᱟᱹᱭ ᱠᱮᱫᱟ, ᱠᱟᱹᱴᱤᱡ ᱠᱷᱚᱱ ᱜᱮ ᱜᱤᱫᱽᱨᱟᱹ ᱫᱚ ᱡᱩᱛ ᱥᱟᱺᱦᱤᱡ ᱛᱮ ᱦᱟᱨᱟ ᱦᱩᱭᱩᱜᱼᱟ, ᱞᱟᱹᱴᱩ ᱞᱮᱠᱷᱟᱱ ᱫᱚ ᱚᱱᱟ ᱠᱟᱛᱷᱟ ᱵᱟᱭ ᱟᱸᱡᱚᱢᱟ᱾ ᱚᱱᱟᱛᱮ ᱞᱟᱹᱭ ᱮᱫᱟ ᱯᱨᱟᱭᱢᱟᱨᱤ ᱠᱷᱚᱱ ᱜᱮ ᱜᱤᱫᱽᱨᱟᱹ ᱫᱚ ᱢᱚᱸᱡᱽ ᱛᱮ ᱚᱞᱚᱜ ᱯᱟᱲᱦᱟᱜ ᱵᱟᱵᱟ ᱠᱟᱱ ᱜᱮᱭᱟᱭ, ᱛᱚ ᱱᱚᱰᱮ ᱡᱟᱦᱟᱸ ᱨᱮ ᱠᱤᱱ ᱱᱮᱣᱛᱟᱭᱮ ᱠᱟᱱᱟ, ᱥᱟᱯᱲᱟᱣ ᱫᱚ ᱢᱩᱥᱠᱤᱞ ᱫᱟᱣ ᱦᱟᱛᱟᱣ ᱞᱟᱹᱜᱤᱫ ᱟᱯᱮ ᱡᱚᱦᱟᱨ ᱡᱚᱛᱚ ᱯᱟᱹᱴᱷᱩᱣᱟᱹ ᱠᱚ, ᱟᱨ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱪᱷᱟᱛᱨᱚ ᱥᱚᱝᱜᱚᱴᱷᱚᱱ ᱨᱮᱱ ᱡᱚᱛᱚ ᱦᱚᱲ ᱡᱟᱦᱟᱸᱭ ᱥᱚᱝᱜᱚᱴᱷᱚᱱ ᱨᱮ ᱪᱮᱫ ᱪᱚᱝ ᱦᱚᱲ ᱨᱮᱱ ᱡᱚᱛᱚ ᱜᱮ ᱥᱟᱨᱦᱟᱣ, ᱡᱚᱛᱚ ᱜᱮ ᱫᱩᱞᱟᱹᱲ ᱟᱨ ᱡᱟᱣᱨᱟ ᱟᱠᱟᱱ ᱡᱚᱛᱚ ᱠᱚᱜᱮ ᱫᱩᱞᱟᱹᱲ, ᱫᱩᱞᱟᱹᱲ ᱮᱢ ᱠᱟᱛᱮ ᱤᱧ ᱢᱤᱫ ᱵᱟᱨ ᱠᱟᱛᱷᱟ ᱢᱮᱱ ᱦᱩᱭᱩᱜᱼᱟ, ᱟᱵᱚᱣᱟᱜ ᱟᱛᱳ ᱴᱚᱞᱟ ᱠᱷᱚᱱ, ᱟᱵᱚᱣᱟᱜ ᱥᱟᱝᱥᱠᱨᱤᱛᱤᱠ, ᱟᱵᱚᱣᱟᱜ ᱚᱲᱟᱜ ᱠᱷᱚᱱ ᱵᱚᱱ ᱦᱩᱫᱤᱥ ᱞᱮᱠᱷᱟᱱ ᱡᱮ ᱤᱧ ᱪᱮᱫ ᱞᱮᱠᱟ ᱚᱱᱟ ᱫᱟᱨᱮᱧ ᱨᱚᱦᱚᱭᱟ, ᱚᱱᱠᱟ ᱦᱟᱨᱟ ᱵᱩᱨᱩᱜᱼᱟ᱾ ᱤᱧ ᱨᱮᱱ ᱜᱤᱫᱟᱹᱨ ᱯᱤᱫᱟᱹᱨ ᱪᱮᱫ ᱞᱮᱠᱟᱧ ᱦᱟᱨᱟ ᱠᱚᱣᱟ, ᱚᱱᱠᱟ ᱤᱧ ᱨᱮᱱ ᱜᱤᱫᱟᱹᱨ ᱯᱤᱫᱟᱹᱨ ᱠᱚ ᱦᱩᱭᱩᱜᱼᱟ᱾ ᱤᱧ ᱡᱩᱫᱤ ᱤᱧᱟᱹᱜ ᱜᱟᱭᱤᱰ ᱞᱟᱭᱤᱱ ᱵᱟᱹᱧ ᱮᱢᱟ ᱤᱧᱟᱹᱜ ᱥᱚᱝᱥᱟᱨ ᱨᱮ, ᱤᱧ ᱵᱟᱹᱦᱩ ᱪᱮᱛᱟᱱ ᱨᱮ ᱥᱮ ᱤᱧ ᱨᱮᱱ ᱜᱤᱫᱽᱨᱟᱹ ᱠᱚ ᱪᱮᱛᱟᱱ ᱨᱮ, ᱤᱧ ᱨᱮᱱ ᱯᱷᱮᱢᱮᱞᱤ ᱠᱚ ᱪᱮᱛᱟᱱ ᱨᱮ, ᱤᱧ ᱨᱮᱱ ᱜᱚ ᱵᱟᱵᱟ ᱠᱚ ᱪᱮᱛᱟᱱ ᱨᱮ ᱵᱟᱹᱧ ᱮᱢᱟ ᱜᱟᱭᱤᱰ ᱞᱟᱭᱤᱱ, ᱛᱟᱦᱚᱞᱮ ᱤᱧᱟᱹᱜ ᱥᱚᱝᱥᱟᱨ ᱪᱮᱫ ᱞᱮᱠᱟ ᱦᱩᱭᱩᱜᱼᱟ? ᱛᱚ ᱱᱚᱣᱟ ᱦᱩᱫᱤᱥ ᱦᱩᱭᱩᱜᱼᱟ ᱡᱮ ᱤᱧ ᱨᱮᱱ ᱠᱚᱲᱟ ᱠᱩᱲᱤ ᱡᱮ ᱦᱟᱱᱟ ᱴᱚᱞᱟ ᱨᱮ ᱯᱷᱟᱱᱥᱮᱱ ᱦᱩᱭᱩᱜ ᱠᱟᱱᱟ, ᱯᱷᱟᱱᱥᱮᱱ ᱦᱩᱭᱩᱜ ᱠᱟᱱᱟ, ᱯᱷᱟᱱᱥᱮᱱ ᱵᱚᱱ ᱵᱚᱱᱫᱚᱭᱟ, ᱛᱟᱦᱚᱞᱮ ᱤᱧᱨᱮ ᱟᱞᱮᱭᱟᱜ ᱥᱚᱢᱟᱡᱽ ᱫᱚ ᱟᱨᱚ ᱥᱩᱥᱟᱹᱨᱚᱜᱼᱟ, ᱟᱨᱚ ᱥᱟᱫᱷᱤᱱᱚᱜ ᱛᱟᱞᱮᱭᱟ, ᱚᱱᱟ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱥᱚᱢᱟᱡᱽ ᱥᱩᱥᱟᱹᱨ ᱦᱩᱭ ᱠᱚᱨᱛᱮ ᱜᱮᱞᱮ ᱟᱵᱚ ᱵᱚᱱ ᱯᱟᱞᱴᱟᱣ ᱞᱟᱦᱟ ᱞᱟᱦᱟ᱾ ᱤᱧ ᱱᱚᱠᱚᱭ ᱠᱟᱱᱟ ᱢᱮᱱᱛᱮ ᱤᱧ ᱩᱯᱨᱩᱢᱚᱜ ᱦᱩᱭᱩᱜ ᱛᱤᱧ, ᱩᱨᱩᱢᱚᱜ ᱦᱩᱭᱩᱜ ᱛᱤᱧᱟᱹ᱾ ᱤᱧ ᱫᱚ ᱱᱚᱠᱚᱭ ᱠᱟᱱᱟ, ᱤᱧ ᱫᱚ ᱥᱚᱢᱟᱡᱽ ᱞᱟᱹᱜᱤᱫ ᱚᱠᱚᱭ ᱠᱟᱱᱟ, ᱱᱚᱣᱟ ᱦᱩᱫᱤᱥ ᱦᱩᱭᱩᱜ ᱛᱟᱵᱚᱱᱟ ᱟᱵᱚ ᱥᱟᱱᱟᱢ ᱜᱚ ᱵᱟᱵᱟ᱾ ᱟᱨ ᱚᱱᱟ ᱥᱟᱶᱛᱮ ᱟᱵᱚᱨᱮᱱ ᱠᱚᱞᱮᱡᱽ ᱠᱚᱲᱟ ᱠᱚ ᱦᱮᱡ ᱠᱟᱱᱟ, ᱩᱱᱠᱩ ᱠᱚ ᱦᱩᱫᱤᱥ ᱧᱟᱢ ᱫᱟᱲᱮᱭᱟᱜᱼᱟ ᱡᱮ ᱟᱵᱚᱣᱟᱜ ᱜᱟᱹᱞᱛᱤ ᱚᱠᱟᱴᱷᱮᱡ ᱠᱟᱱᱟ, ᱟᱵᱚᱣᱟᱜ ᱵᱷᱩᱞ ᱚᱠᱟᱴᱷᱮᱡ ᱠᱟᱱᱟ, ᱚᱱᱟ ᱥᱟᱵ ᱟᱵᱚᱱ ᱞᱟᱹᱜᱤᱫ ᱛᱮᱦᱮᱧ ᱟᱵᱚᱨᱮᱱ ᱠᱚᱞᱮᱡᱽ ᱠᱚᱲᱟ ᱠᱚ ᱦᱮᱡ ᱠᱟᱱᱟ᱾ ᱟᱫᱚ ᱚᱱᱟ ᱦᱚᱛᱮᱡ ᱛᱮᱜᱤᱧ ᱞᱟᱹᱭᱟ, ᱟᱵᱚᱣᱟᱜ ᱜᱷᱟᱨᱚᱸᱡᱽ ᱨᱮ, ᱵᱤᱥᱮᱥ ᱠᱟᱭᱛᱮ ᱟᱵᱚᱣᱟᱜ ᱜᱷᱟᱨᱚᱸᱡᱽ ᱟᱹᱛᱩ ᱴᱚᱞᱟ ᱨᱮ ᱟᱵᱚ ᱜᱚ ᱵᱟᱵᱟ ᱡᱩᱫᱤ ᱜᱟᱭᱤᱰ ᱵᱟᱵᱚᱱ ᱛᱟᱦᱮᱱᱟ ᱟᱵᱚᱨᱮᱱ ᱜᱤᱫᱽᱨᱟᱹ ᱠᱚ ᱞᱟᱹᱜᱤᱫ, ᱛᱟᱦᱚᱞᱮ ᱦᱤᱡᱩᱜ ᱠᱟᱱ ᱫᱤᱱ ᱨᱮ ᱟᱵᱚ ᱫᱚ ᱚᱱᱮ ᱞᱟᱹᱭ ᱡᱚᱝ ᱛᱮ ᱚᱞᱚᱜ ᱯᱟᱲᱦᱟᱜ ᱜᱮᱵᱚᱱ ᱪᱟᱞᱟᱜᱼᱟ, ᱢᱮᱱᱠᱷᱟᱱ ᱠᱟᱹᱢᱤᱭᱟᱜ ᱡᱚ ᱫᱚ ᱵᱟᱵᱚᱱ ᱧᱟᱢᱟ᱾ ᱚᱞᱚᱜ ᱯᱟᱲᱦᱟᱜ ᱜᱮᱵᱚᱱ ᱪᱟᱞᱟᱜ ᱠᱟᱱᱟ, ᱦᱚᱲ ᱴᱷᱮᱱ ᱵᱚᱱ ᱧᱮᱞᱚᱜ ᱠᱟᱱᱟ, ᱠᱚᱞᱮᱡᱽ ᱵᱚᱱ ᱪᱟᱞᱟᱜ ᱠᱟᱱᱟ, ᱥᱠᱩᱞ ᱵᱚᱱ ᱪᱟᱞᱟᱜ ᱠᱟᱱᱟ, ᱢᱮᱱᱠᱷᱟᱱ ᱥᱟᱹᱨᱤ ᱡᱚ ᱦᱤᱡᱩᱜ ᱠᱟᱱ ᱫᱤᱱ ᱨᱮ ᱡᱚ ᱫᱚ ᱵᱟᱵᱚᱱ ᱧᱟᱢᱟ᱾ ᱡᱩᱫᱤ ᱚᱱᱟ ᱡᱚ ᱡᱚᱢ ᱵᱚᱱ ᱢᱮᱱᱟ, ᱛᱟᱦᱚᱞᱮ ᱜᱚ ᱵᱟᱵᱟ ᱴᱷᱮᱱ ᱤᱧ ᱱᱮᱦᱚᱨ ᱛᱟᱦᱮᱱᱟ, ᱟᱵᱚᱨᱮᱱ ᱜᱤᱫᱽᱨᱟᱹ ᱠᱚᱵᱚᱱ ᱜᱟᱭᱤᱰ ᱠᱚᱣᱟ᱾ ᱦᱤᱡᱩᱜ ᱠᱟᱱ ᱫᱤᱱ ᱨᱮ ᱟᱞᱮ ᱠᱚᱦᱚᱸ ᱟᱞᱮᱨᱮᱱ ᱜᱤᱫᱽᱨᱟᱹ ᱞᱮ ᱜᱟᱭᱤᱰ ᱠᱚᱣᱟ᱾ ᱱᱩᱠᱩ ᱡᱟᱦᱟᱸᱭ ᱠᱚ ᱦᱟᱨᱟ ᱵᱩᱨᱩᱜ ᱠᱟᱱᱟ ᱟᱵᱚᱨᱮᱱ, ᱩᱱᱠᱩ ᱫᱚ ᱦᱤᱡᱩᱜ ᱠᱟᱱ ᱫᱤᱱ ᱨᱮ ᱟᱵᱚᱨᱮᱱ ᱵᱷᱚᱵᱤᱥᱥᱚᱛ ᱠᱟᱱᱟ᱾ ᱩᱱᱠᱩ ᱜᱮ ᱦᱤᱡᱩᱜ ᱠᱟᱱ ᱫᱤᱱ ᱨᱮ ᱟᱵᱚᱣᱟᱜ ᱥᱩᱥᱟᱹᱨ ᱠᱚ ᱠᱟᱹᱢᱤᱭᱟ, ᱟᱵᱚᱣᱟᱜ ᱥᱚᱢᱟᱡᱽ ᱠᱚ ᱠᱟᱹᱢᱤᱭᱟ᱾ ᱛᱮᱦᱮᱧ ᱱᱮᱛᱟᱨ ᱫᱚ ᱟᱭᱢᱟ ᱠᱚᱢᱯᱤᱭᱩᱴᱟᱨ ᱡᱩᱜᱽ ᱠᱟᱱᱟ᱾ ᱢᱚᱡᱽ ᱛᱮ ᱜᱤᱫᱽᱨᱟᱹ ᱚᱞᱚᱜ ᱯᱟᱲᱦᱟᱣ ᱦᱩᱭ ᱞᱮᱱ ᱵᱟᱝ ᱦᱩᱭ ᱞᱮᱱᱠᱷᱟᱱ ᱥᱚᱨᱠᱟᱨᱤ ᱪᱟᱹᱠᱨᱤ ᱵᱟᱭ ᱧᱟᱢᱟ, ᱥᱚᱨᱠᱟᱨᱤ ᱯᱚᱫᱚᱠᱷᱮᱯ ᱪᱮᱫ ᱜᱮ ᱵᱟᱭ ᱧᱟᱢ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱥᱟᱱᱟᱢ ᱚᱞᱚᱜ ᱯᱟᱲᱦᱟᱜ ᱜᱤᱫᱽᱨᱟᱹ ᱠᱚ ᱡᱮ ᱯᱷᱟᱱᱥᱮᱱ ᱧᱮᱞ ᱵᱟᱠᱚ ᱪᱟᱞᱟᱜᱼᱟ ᱥᱮ ᱵᱟᱹᱜᱤ ᱦᱩᱭᱩᱜᱼᱟ ᱥᱮ ᱵᱚᱱᱫᱚ ᱦᱩᱭᱩᱜᱼᱟ, ᱚᱱᱟ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱢᱮᱱᱠᱷᱟᱱ ᱢᱟᱨᱟᱝ ᱡᱤᱱᱤᱥ ᱠᱟᱱᱟ ᱤᱧᱟᱹᱜ ᱥᱚᱝᱥᱟᱨ ᱤᱧ ᱪᱮᱫ ᱞᱮᱠᱟᱧ ᱪᱟᱞᱟᱣᱟ, ᱤᱧ ᱨᱮᱱ ᱜᱤᱫᱽᱨᱟᱹ ᱤᱧ ᱪᱮᱫ ᱞᱮᱠᱟᱧ ᱦᱟᱨᱟ ᱵᱩᱨᱩᱭᱮᱫᱮ ᱠᱟᱱᱟ᱾ ᱢᱤᱫᱴᱮᱱ ᱤᱧ ᱨᱮᱱ ᱠᱩᱲᱤ ᱜᱤᱫᱽᱨᱟᱹ, ᱡᱩᱣᱟᱹᱱ ᱠᱩᱲᱤ ᱯᱷᱟᱱᱥᱮᱱ ᱧᱮᱞᱮ ᱪᱟᱞᱟᱜ ᱠᱟᱱᱟᱭ, ᱚᱠᱚᱭᱟᱜ ᱚᱫᱷᱤᱠᱟᱨ ᱛᱮ ᱪᱟᱞᱟᱜ ᱠᱟᱱᱟ? ᱜᱚ ᱵᱟᱵᱟ ᱞᱟᱹᱜᱤᱫ᱾ ᱛᱟᱦᱞᱮ ᱡᱩᱣᱟᱹᱱ ᱠᱩᱲᱤ ᱡᱚᱠᱷᱚᱱ ᱯᱷᱟᱱᱥᱮᱱ ᱧᱮᱞᱮ ᱪᱟᱞᱟᱜ ᱠᱟᱱᱟ, ᱪᱮᱫᱟᱜ ᱜᱚ ᱵᱟᱵᱟ ᱱᱩᱭ ᱥᱟᱶ ᱵᱟᱭ ᱪᱟᱞᱟᱜ ᱠᱟᱱᱟ? ᱯᱷᱟᱱᱥᱮᱱ ᱢᱟᱱᱮ ᱫᱚ ᱪᱮᱫ ᱠᱟᱱᱟ? ᱯᱷᱟᱱᱥᱮᱱ ᱫᱚ ᱠᱟᱱᱟ ᱵᱷᱟᱜᱮ ᱨᱤᱞᱮᱴᱤᱵᱷ᱾ ᱯᱷᱟᱱᱥᱮᱱ ᱢᱟᱱᱮ ᱜᱤᱫᱽᱨᱟᱹ ᱠᱚ ᱦᱟᱨᱟ ᱵᱩᱨᱩᱜᱼᱟ, ᱵᱷᱟᱜᱮ ᱥᱮᱨᱮᱧ ᱛᱮ ᱥᱮᱨᱮᱧ ᱠᱟᱛᱮ᱾ ᱯᱷᱟᱱᱥᱮᱱ ᱢᱟᱱᱮ ᱫᱚ ᱠᱩᱵᱩᱫᱽᱫᱷᱤ, ᱠᱩᱥᱚᱝᱥᱠᱟᱨ, ᱚᱱᱟ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱢᱮᱱᱠᱷᱟᱱ ᱟᱵᱚᱣᱟᱜ ᱦᱚᱲ ᱯᱚᱫᱽᱫᱷᱚᱛᱤ ᱛᱮ, ᱟᱵᱚᱣᱟᱜ ᱦᱚᱲᱟᱜ ᱥᱚᱝᱥᱠᱨᱤᱛᱤ ᱛᱮ ᱧᱮᱞ ᱞᱮᱠᱷᱟᱡ, ᱱᱤᱛᱚᱜ ᱫᱚ ᱯᱷᱟᱱᱥᱮᱱ ᱢᱟᱱᱮ ᱜᱮ ᱵᱟᱹᱲᱤᱡ ᱯᱚᱫᱽᱫᱷᱚᱛᱤ ᱛᱮ ᱪᱟᱞᱟᱜ ᱠᱟᱱᱟ᱾ ᱡᱟᱦᱟᱸ ᱨᱮᱜᱮ ᱵᱚᱱ ᱦᱩᱫᱤᱥ ᱫᱟ, ᱯᱷᱟᱱᱥᱮᱱ ᱨᱮ ᱪᱟᱞᱟᱜ ᱠᱟᱱᱟ, ᱟᱵᱚᱨᱮᱱ ᱡᱩᱣᱟᱹᱱ ᱠᱩᱲᱤ ᱠᱚ ᱱᱟᱦᱟᱪᱟᱨᱚᱜ ᱠᱟᱱᱟ, ᱡᱩᱣᱟᱹᱱ ᱠᱩᱲᱤ ᱟᱵᱚᱣᱟᱜ ᱰᱤᱥᱤᱯᱞᱤᱱ ᱵᱟᱠᱚ ᱢᱟᱱᱟᱣ ᱫᱟ᱾ ᱧᱤᱫᱟᱹ, ᱥᱟᱨᱟ ᱧᱤᱫᱟᱹ ᱯᱷᱟᱱᱥᱮᱱ ᱦᱩᱭᱩᱜ ᱠᱟᱱᱟ, ᱥᱟᱨᱟ ᱧᱤᱫᱟᱹ ᱵᱚᱱ ᱧᱮᱞ ᱫᱟ᱾ ᱢᱮᱱᱠᱷᱟᱱ ᱥᱟᱨᱟ ᱧᱤᱫᱟᱹ ᱯᱷᱟᱱᱥᱮᱱ ᱫᱚ ᱵᱷᱟᱜᱮ ᱞᱟᱹᱜᱤᱫ ᱠᱟᱱᱟ, ᱢᱮᱱᱠᱷᱟᱱ ᱜᱚ ᱵᱟᱵᱟ ᱡᱚᱛᱚ ᱯᱚᱥᱪᱤᱢ ᱢᱮᱫᱽᱱᱤᱯᱩᱨ ᱡᱮᱞᱟ ᱮᱥᱴᱤ ᱠᱮᱥᱤᱭᱟᱨᱤ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱯᱚᱨᱮᱥ ᱢᱩᱨᱢᱩ ᱢᱚᱦᱟ ᱥᱚᱥᱴᱤ ᱥᱮ ᱵᱮᱞ ᱵᱚᱨᱚᱱ 11 ᱚᱠᱴᱳᱵᱚᱨ 2021 ᱦᱤᱞᱳᱜ ᱠᱮᱥᱤᱭᱟᱨᱤ ᱵᱞᱚᱠ ᱫᱟᱨᱣᱟ ᱨᱮᱱᱟᱜ ᱛᱤᱱᱟᱹᱜ ᱜᱚᱴᱟᱝ ᱫᱩᱨᱜᱟᱹ ᱵᱚᱸᱜᱟ ᱯᱚᱨᱚᱵᱽ ᱮ ᱩᱰᱷᱟᱹᱣ ᱥᱟᱹᱜᱩᱱ ᱠᱮᱫᱼᱟ᱾ ᱚᱱᱟ ᱠᱚ ᱢᱩᱫᱽᱨᱮ ᱠᱮᱥᱤᱭᱟᱨᱤ ᱵᱞᱚᱠ ᱨᱮᱱᱟᱜ ᱵᱟᱜᱷᱟᱥᱛᱤ ᱟᱨ ᱠᱩᱞᱵᱚᱱᱤ ᱨᱮᱱᱟᱜ ᱫᱩᱨᱜᱟᱹ ᱵᱚᱸᱜᱟ ᱯᱚᱨᱚᱵᱽ ᱦᱚᱸᱭ ᱩᱰᱷᱟᱹᱣ ᱥᱟᱹᱜᱩᱱ ᱠᱮᱫᱼᱟ᱾ ᱥᱟᱱᱛᱟᱲ ᱦᱚᱯᱚᱱᱟᱜ ᱛᱩᱢᱫᱟᱜ ᱴᱟᱢᱟᱠ ᱨᱩ ᱛᱟᱞᱟᱛᱮ ᱥᱟᱹᱜᱩᱱ ᱴᱷᱤᱞᱤ ᱫᱤᱯᱤᱞ ᱠᱟᱛᱮᱫ ᱮᱱᱮᱡ ᱠᱩᱲᱤ ᱠᱚ ᱟᱛᱮᱫ ᱰᱟᱦᱟᱨ ᱛᱟᱲᱟᱢ ᱛᱟᱭᱚᱢ ᱠᱮᱥᱤᱭᱟᱨᱤ ᱰᱮᱵᱷᱳᱰᱮᱞ ᱥᱳᱥᱟᱭᱴᱤ ᱨᱮᱱᱟᱜ ᱫᱩᱨᱜᱟᱹ ᱵᱚᱸᱜᱟ ᱯᱚᱨᱚᱵᱽ ᱯᱷᱤᱛᱟᱹ ᱜᱮᱫ ᱠᱟᱛᱮᱫ ᱩᱰᱷᱟᱹᱣ ᱥᱟᱨ ᱥᱟᱹᱜᱩᱱ ᱠᱮᱫᱼᱟᱭ ᱠᱮᱥᱤᱭᱟᱨᱤ ᱮᱥᱴᱤ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱯᱚᱨᱮᱥ ᱢᱩᱨᱢᱩ᱾ ᱫᱩᱨᱜᱟᱹ ᱯᱚᱨᱚᱵᱽ ᱩᱰᱷᱟᱹᱣ ᱛᱟᱭᱚᱢ ᱵᱤᱫᱷᱟᱭᱚᱠ ᱢᱩᱨᱢᱩ ᱫᱚ ᱥᱟᱱᱟᱢ ᱦᱚᱲ ᱠᱚ ᱫᱤᱥᱟᱹ ᱠᱟᱛᱮᱫ ᱠᱳᱵᱷᱤᱰ ᱟᱹᱨᱤ ᱢᱟᱱᱟᱣ ᱵᱟᱛᱟᱣ ᱟᱨ ᱢᱟᱥᱠ ᱦᱚᱨᱚᱜ ᱨᱮᱱᱟᱜ ᱠᱟᱛᱷᱟ ᱦᱚᱸᱭ ᱞᱟᱹᱭ ᱥᱚᱫᱚᱨ ᱠᱮᱫᱼᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱠᱮᱥᱤᱭᱟᱨᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾